ᱮᱭ, ᱱᱚᱰᱮ ᱠᱷᱚᱱ ᱫᱚ ᱟᱢ ᱜᱮ ᱛᱟᱞᱟᱝ ᱥᱮᱱᱚᱜ ᱢᱮ᱾ ᱟᱢ ᱚᱲᱟᱜ ᱛᱮ ᱥᱮᱱᱚᱜ ᱢᱮ, ᱟᱢ ᱜᱮ ᱛᱟᱞᱟᱝ ᱞᱚᱜᱚᱱ ᱠᱟᱛᱮ ᱦᱤᱡᱩᱜ ᱢᱮ᱾ ᱟᱨ ᱟᱢ ᱢᱟᱢ ᱵᱟᱰᱟᱭ ᱜᱮᱭᱟ, ᱟᱢ ᱵᱟᱹᱦᱩ ᱪᱮᱫ ᱞᱮᱠᱟᱭ ᱨᱟᱹᱜᱤᱜᱼᱟ᱾ ᱟᱞᱟᱝ ᱡᱩᱫᱤ ᱵᱟᱱᱟ ᱦᱚᱲᱮ ᱧᱮᱞ ᱞᱟᱝᱟ, ᱮᱱᱠᱷᱟᱱ ᱛᱟᱹᱦᱩᱭ ᱨᱟᱹᱜᱤᱜᱼᱟ᱾ ᱪᱮ ᱪᱮᱫ ᱮᱢ ᱢᱮᱱᱟ? ᱮᱭᱟ ᱦᱳᱭ, ᱵᱟᱰᱟᱭ ᱫᱩᱧ ᱵᱟᱰᱟᱭ ᱜᱮᱭᱟ᱾ ᱟᱫᱚ ᱟᱢ ᱫᱚ ᱚᱠᱟᱨᱮᱢ ᱛᱟᱦᱮᱱᱟ? ᱮᱭᱟ, ᱤᱧ ᱫᱚ ᱱᱚᱣᱟ ᱵᱟᱨᱦᱮ ᱥᱮᱫ ᱨᱮᱜᱤᱧ ᱛᱟᱦᱮᱸ ᱦᱟᱛᱟᱲᱚᱜᱼᱟ ᱛᱟᱞᱟᱝ ᱱᱟᱦᱟᱜ᱾ ᱚᱦᱚ, ᱮᱭᱟ ᱦᱳᱭ ᱛᱚᱵᱮ ᱢᱟ ᱴᱷᱤᱠ ᱜᱮᱭᱟ, ᱤᱧ ᱛᱟᱞᱟᱝ ᱤᱧ ᱥᱮᱱ ᱦᱤᱡᱩᱜ ᱠᱟᱱᱟ᱾ ᱞᱟᱜᱮ ᱜᱮ ᱱᱟᱜ ᱤᱧ ᱨᱩᱣᱟᱹᱲᱟ ᱱᱟᱦᱟᱜ, ᱦᱮᱸ ᱪᱮ? ᱟᱢ ᱱᱚᱰᱮ ᱜᱮ ᱛᱟᱦᱮᱸ ᱦᱟᱛᱟᱲᱚᱜ ᱢᱮ ᱛᱟᱞᱟᱝ᱾ ᱚᱠᱟ ᱛᱮᱪᱚ ᱦᱟᱸᱜ ᱱᱤᱛᱚᱜ ᱫᱚᱢ ᱚᱰᱚᱠ ᱜᱚᱫ ᱮᱱ? ᱥᱩᱴ ᱥᱟᱴ ᱦᱚᱨᱚᱜ ᱠᱟᱛᱮ ᱱᱤᱛᱚᱜ ᱫᱚᱢ ᱩᱴᱷᱟᱹᱣ ᱜᱚᱫᱚᱜ ᱠᱟᱱᱟ ᱦᱟᱸᱜ ᱚᱠᱟ ᱛᱮᱪᱚ ᱦᱟᱸᱜ᱾ ᱵᱟᱱᱴᱤᱭᱟ ᱨᱮ, ᱯᱟᱲᱟᱣᱮ ᱠᱟᱱᱟ ᱠᱚ ᱭᱟ᱾ ᱵᱷᱟᱜᱽᱭᱚ ᱵᱮᱥᱟ ᱥᱟᱞᱟᱜ ᱤᱧ ᱵᱟᱹᱧ ᱵᱚᱞᱚ ᱞᱮᱱᱟ᱾ ᱱᱚᱰᱮ ᱛᱟᱦᱮᱱ ᱫᱚ ᱵᱟᱭ ᱞᱟᱹᱠᱛᱤᱜ ᱠᱟᱱᱟ ᱭᱟ᱾ ᱫᱷᱤᱱᱟᱹᱝ ᱦᱤᱡᱩᱜ ᱢᱮ ᱱᱟᱦᱟᱜ ᱢᱮ, ᱡᱚᱢᱟ ᱱᱟᱦᱟᱜ ᱮᱢ, ᱱᱚᱣᱟ ᱢᱟ ᱱᱟᱦᱟᱜ ᱮᱢ᱾ ᱱᱚᱰᱮ ᱱᱟᱦᱟᱜ ᱥᱮᱛᱟᱜ ᱡᱚᱦᱚᱜ ᱢᱮᱛᱟᱢ ᱠᱷᱟᱱ ᱫᱚ ᱥᱟᱦᱟᱱ ᱯᱟᱲᱟᱜ ᱤᱱᱟᱹ ᱦᱚᱸ ᱵᱟᱝᱟᱜᱼᱟ᱾ ᱟᱨ ᱱᱤᱛᱚᱜ ᱠᱷᱟᱱ ᱫᱚ ᱥᱚᱸᱜᱮ ᱥᱚᱝ ᱥᱩᱴ ᱵᱩᱴ ᱠᱟᱛᱮᱢ ᱩᱴᱷᱟᱹᱣ ᱠᱟᱱᱟ᱾ ᱪᱚᱞᱚ! ᱡᱟᱦᱟᱸ ᱥᱮᱫ ᱮᱢ ᱩᱰᱩᱠᱚᱜ ᱠᱷᱟᱱ ᱜᱮ, ᱚᱰᱚᱠᱚᱜ ᱢᱟᱲᱟᱝ ᱨᱮ ᱠᱷᱟᱹᱞᱤ ᱵᱚᱠᱚᱨ ᱵᱚᱠᱚᱨᱚᱜᱼᱟ ᱠᱚ᱾ ᱢᱤᱫ ᱱᱚᱰᱮ ᱠᱷᱚᱱ ᱢᱤᱫ ᱫᱤᱱ ᱦᱚᱸ ᱠᱟᱛᱮ ᱵᱮᱥ ᱛᱮᱜᱮ ᱵᱟᱠᱚ ᱥᱮᱱ ᱦᱚᱪᱚ ᱟᱢᱟ᱾ ᱪᱟᱞᱟᱜ ᱢᱮ, ᱪᱟᱞᱟᱜ ᱢᱮ ᱱᱟᱦᱟᱜ᱾ ᱡᱚᱢᱟ ᱱᱟᱦᱟᱜ ᱮᱢ ᱫᱷᱤᱱᱟᱹᱝ ᱱᱟᱦᱟᱜ᱾ ᱡᱚᱢ ᱵᱟᱠᱷᱟᱱ ᱤᱧ ᱵᱟᱹᱧ ᱡᱚᱢᱟ ᱟᱫᱚ᱾ ᱡᱟᱦᱟᱸ ᱥᱮᱫ ᱜᱮ ᱩᱴᱷᱟᱹᱣ ᱥᱟᱱᱟᱢᱟ ᱠᱟᱛᱮ, ᱩᱴᱷᱟᱹᱣ ᱜᱮ ᱵᱟᱠᱚ ᱩᱴᱷᱟᱹᱣ ᱦᱚᱪᱚ ᱟᱢᱟ᱾ ᱫᱷᱤᱱᱟᱹᱝ ᱦᱤᱡᱩᱜ ᱢᱮ ᱛᱚ ᱱᱟᱦᱟᱜ ᱵᱟᱞᱟᱝ ᱛᱷᱤᱨᱟ᱾ ᱪᱟᱞᱟᱣ ᱟᱠᱟᱱ ᱜᱤᱧ, ᱪᱟᱞᱟᱣ ᱟᱠᱟᱱ ᱜᱤᱧ᱾ ᱮᱛᱮᱱᱟ, ᱱᱩᱭ ᱴᱷᱩᱵᱟᱹ ᱫᱚ ᱯᱟᱪᱮᱱ ᱟᱹᱞᱤᱧᱟᱜ ᱱᱮᱭᱟᱜ ᱨᱚᱯᱚᱲ ᱠᱚᱭ ᱟᱸᱡᱚᱢ ᱠᱮᱜᱼᱟ, ᱟᱨ ᱵᱟᱝᱠᱷᱟᱱ ᱦᱟᱸᱜ ᱜᱚᱴᱟ ᱦᱟᱸᱜ ᱮ ᱞᱟᱹᱭ ᱵᱟᱲᱟᱭᱤᱧᱟ᱾ ᱮᱛᱮ ᱴᱷᱩᱵᱟᱹ, ᱚᱠᱟᱛᱮᱢ ᱫᱟᱬᱟ ᱵᱟᱲᱟᱭ ᱠᱟᱱᱟ? ᱚᱠᱟ ᱛᱮᱦᱚᱸ ᱵᱟᱝᱟ᱾ ᱫᱟᱬᱟ ᱵᱟᱲᱟᱭ ᱠᱟᱹᱱᱟᱹᱧ ᱤᱧ ᱫᱚ᱾ ᱤᱧ ᱫᱟᱫᱟ ᱫᱚ ᱦᱤᱞᱤ? ᱟᱢ ᱫᱟᱫᱟ ᱢᱮ ᱜᱤᱛᱤᱡ ᱟᱠᱟᱱ᱾ ᱱᱤᱛᱚᱜ ᱦᱚᱸ ᱵᱟᱭ ᱮᱵᱷᱮᱱ ᱟᱠᱟᱱᱟ᱾ ᱳ, ᱡᱟᱦᱟᱸ ᱵᱟᱲᱟᱭᱚᱜ ᱠᱟᱱᱟ, ᱱᱩᱠᱤᱱ ᱜᱮ ᱯᱟᱞᱮᱱ ᱵᱚᱞ ᱮᱱᱮᱡ ᱧᱮᱞ ᱫᱚᱠᱤᱱ ᱥᱮᱱᱚᱜ ᱠᱟᱱ ᱛᱟᱦᱮᱸᱱ᱾ ᱵᱮᱥ ᱟᱠᱟᱫᱤᱧ, ᱮᱜᱮᱨ ᱟᱠᱟᱫᱤᱧ᱾ ᱩᱱᱤ ᱦᱮᱨᱮᱞ ᱵᱟᱢ ᱮᱜᱮᱨᱮ ᱠᱷᱟᱱ ᱫᱚ ᱱᱚᱝᱠᱟ ᱵᱟᱠᱚ ᱡᱟᱹᱨᱤᱜᱼᱟ᱾ ᱦᱟᱯᱮ, ᱤᱧ ᱦᱚᱸ ᱱᱚᱰᱮ ᱰᱷᱮᱠᱚᱲ ᱠᱷᱚᱱ ᱫᱟᱜ ᱤᱧ ᱤᱫᱤ ᱜᱚᱫ ᱞᱮᱜᱮ᱾